ᱵᱟᱨ ᱮᱨᱟ ᱜᱚᱸᱥᱟᱭ ᱡᱮᱭ ᱦᱟᱢᱵᱤᱨᱟᱢ ᱢᱟᱨᱰᱤ ᱧᱩᱛᱩᱢ ᱨᱮ ᱡᱚᱥᱤᱯᱩᱨ ᱛᱷᱟᱱᱟ ᱨᱮ ᱠᱮᱥ, ᱦᱩᱭ ᱫᱟᱲᱮᱭᱟᱜᱼᱟ ᱡᱤᱦᱚᱞ ᱨᱮ ᱛᱟᱦᱮᱱᱟ᱾ ᱛᱷᱟᱱᱟ ᱫᱩᱣᱟᱨ ᱨᱮᱫᱚ ᱟᱹᱞᱤᱧ ᱡᱟᱦᱟᱸᱭᱟᱜ ᱞᱤᱧ ᱴᱷᱟᱶ ᱠᱟᱱᱟ ᱡᱟᱶᱟᱭ ᱛᱟᱹᱞᱤᱧ, ᱩᱱᱤ ᱥᱟᱞᱟᱜ ᱟᱹᱰᱤ ᱜᱟᱱ ᱱᱮᱭᱟᱣ ᱨᱚᱯᱚᱲ ᱦᱩᱭᱩᱜ ᱠᱟᱱᱟ᱾ ᱚᱱᱟ ᱥᱟᱶᱛᱮ ᱫᱟᱞ ᱛᱚᱞ ᱦᱚᱸ ᱦᱩᱭᱩᱜ ᱠᱟᱱᱟ, ᱟᱠᱚ ᱦᱚᱸᱠᱚ ᱫᱟᱞᱤᱧ ᱠᱟᱱᱟ, ᱟᱠᱚ ᱚᱲᱟᱜ ᱦᱚᱲ ᱦᱚᱸ ᱟᱡ ᱦᱚᱸ ᱡᱚᱛᱚ ᱦᱚᱲ ᱛᱮ ᱢᱮᱥᱟ ᱠᱟᱛᱮ ᱠᱚ ᱫᱟᱞᱤᱧ ᱠᱟᱱᱟ᱾ ᱢᱟᱹᱡᱷᱤ ᱢᱟᱹᱡᱷᱤ ᱠᱤᱱ ᱠᱟᱛᱷᱟᱭᱮᱱᱟ, ᱛᱚ ᱪᱮᱫ ᱞᱮᱠᱟ ᱠᱤᱱ ᱠᱟᱛᱷᱟ ᱞᱮᱱᱟ ᱤᱧ ᱵᱟᱹᱧ ᱵᱟᱲᱟᱭᱟ᱾ ᱛᱟᱨᱯᱚᱨᱮ ᱱᱚᱰᱮᱱᱤᱡ ᱤᱧ ᱵᱟᱠᱷᱨᱟᱭᱤᱡ ᱮ ᱦᱚᱦᱚ ᱦᱚᱪᱚ ᱠᱮᱜᱼᱟ ᱟᱠᱷᱲᱟ ᱟᱨ ᱡᱟᱣᱨᱟ ᱠᱮᱫ ᱠᱚᱛᱮ ᱟᱹᱞᱤᱧ ᱦᱚᱦᱚ ᱤᱫᱤ ᱠᱮᱫ ᱞᱤᱧᱟ ᱠᱚ᱾ ᱛᱟᱨᱯᱚᱨᱮ ᱵᱟᱨᱚᱱ ᱠᱮᱫ ᱞᱤᱧᱟ ᱠᱚ, ᱟᱹᱵᱤᱱ ᱮᱸᱜᱟ ᱦᱚᱯᱚᱱ ᱫᱚ ᱚᱠᱚᱭ ᱥᱟᱞᱟᱜ ᱵᱟᱹᱵᱤᱱ ᱨᱚᱲ ᱫᱟᱲᱮᱭᱟᱜᱼᱟ ᱢᱮᱱᱛᱮ᱾ ᱚᱱᱟ ᱯᱚᱨᱮ ᱚᱱᱟ ᱫᱚ ᱴᱚᱞᱟ ᱦᱚᱲ ᱠᱚ ᱵᱟᱨᱚᱱ ᱦᱚᱸ, ᱴᱚᱞᱟ ᱦᱚᱲ ᱱᱚᱰᱮ ᱪᱤᱲᱤᱠᱩᱫᱽᱨᱤ ᱜᱚᱨᱟᱢ ᱨᱤᱱᱤᱡ ᱢᱟᱹᱡᱷᱤ ᱢᱮᱱ ᱠᱮᱜᱼᱟᱭ ᱡᱮ ᱚᱠᱚᱭ ᱥᱟᱞᱟᱜ ᱵᱟᱢ ᱡᱚᱴᱟᱣ ᱫᱟᱲᱮᱭᱟᱜᱼᱟ, ᱚᱠᱚᱭ ᱥᱟᱞᱟᱜ ᱵᱟᱢ ᱠᱟᱛᱷᱟ ᱫᱟᱲᱮᱭᱟᱜᱼᱟ, ᱟᱨ ᱵᱩᱨᱩ ᱦᱟᱨᱟ ᱠᱚᱢ ᱪᱟᱞᱟᱜ ᱠᱷᱟᱱ ᱮᱠᱞᱟ ᱜᱮ ᱪᱟᱞᱟᱜ ᱢᱮ, ᱟᱨ ᱚᱠᱚᱭ ᱥᱟᱞᱟᱜ ᱵᱟᱢ ᱡᱚᱴᱟᱣ ᱫᱟᱲᱮᱭᱟᱜᱼᱟ, ᱟᱨ ᱟᱢ ᱫᱚ ᱱᱚᱰᱮ ᱫᱚ ᱟᱞᱚᱢ ᱛᱟᱦᱮᱱᱟ᱾ ᱟᱹᱛᱩ ᱨᱤᱱᱤᱡ ᱢᱟᱹᱡᱷᱤ ᱦᱚᱸ ᱢᱮᱱ ᱠᱮᱜᱼᱟ, ᱟᱨ ᱚᱱᱟ ᱥᱟᱶᱛᱮ ᱟᱹᱛᱩ ᱦᱚᱲ ᱦᱚᱸᱠᱚ ᱢᱮᱱ ᱠᱮᱜᱼᱟ, ᱯᱮ ᱯᱩᱱ ᱦᱚᱲ, ᱱᱚᱰᱮ ᱫᱚ ᱵᱟᱢ ᱛᱟᱦᱮᱸ ᱫᱟᱲᱮᱭᱟᱜᱼᱟ, ᱟᱢ ᱫᱚ ᱩᱴᱷᱟᱹᱣ ᱡᱚᱢ ᱢᱮ ᱡᱟᱦᱟᱸ ᱥᱮᱫ ᱜᱮ᱾ ᱦᱚᱞᱟ ᱵᱤᱪᱟᱹᱨ ᱫᱩᱲᱩᱵ ᱮᱱᱟ, ᱦᱚᱞᱟ ᱦᱚᱸ ᱪᱮᱫ ᱠᱚᱲᱟ ᱢᱟᱱᱟ ᱠᱮᱜᱼᱟ ᱡᱮ ᱤᱧ ᱫᱚ ᱵᱟᱹᱧ ᱫᱚᱦᱚᱭᱟ ᱱᱩᱭ ᱫᱚ, ᱴᱳᱴᱟᱞ ᱵᱟᱹᱧ ᱫᱚᱦᱚᱭᱟ᱾ ᱟᱨ ᱟᱹᱛᱩ ᱦᱚᱲ ᱠᱚ ᱢᱮᱱ ᱠᱮᱜᱼᱟ, ᱟᱞᱮ ᱫᱚ ᱱᱩᱭ ᱫᱚ ᱵᱟᱞᱮ ᱫᱚᱦᱚᱭᱮᱭᱟ, ᱟᱨ ᱱᱩᱭ ᱫᱚ ᱱᱚᱰᱮ ᱫᱚ ᱵᱟᱭ ᱛᱟᱦᱮᱸ ᱫᱟᱲᱮᱭᱟᱜᱼᱟ, ᱡᱟᱦᱟᱱᱟᱜ ᱵᱮᱵᱟᱹᱲᱤᱡ ᱦᱩᱭᱩᱜᱼᱟ, ᱟᱞᱮ ᱫᱚ ᱱᱩᱭ ᱠᱩᱲᱤᱭᱟᱜ ᱫᱚ ᱵᱟᱞᱮ ᱜᱚᱜᱟ᱾ ᱵᱟᱨ ᱮᱨᱟ ᱜᱚᱸᱥᱟᱭ ᱡᱮᱭ ᱧᱩᱛᱩᱢ ᱨᱮ ᱡᱚᱥᱤᱯᱩᱨ ᱛᱷᱟᱱᱟ ᱨᱮ ᱠᱮᱥ ᱦᱩᱭ ᱟᱠᱟᱱᱟ, ᱦᱩᱭ ᱫᱟᱲᱮᱭᱟᱜᱼᱟ ᱡᱤᱦᱚᱞ ᱨᱮ ᱛᱟᱦᱮᱱᱟ ᱦᱟᱢᱵᱤᱨᱟᱢ ᱢᱟᱨᱰᱤ᱾ ᱱᱚᱝᱠᱟᱱ ᱜᱷᱚᱴᱚᱱ ᱧᱮᱞ ᱧᱟᱢ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱡᱚᱥᱤᱯᱩᱨ ᱵᱚᱱᱚᱛ ᱫᱚᱨᱫᱚᱨᱟ ᱯᱚᱧᱪᱟᱭᱮᱛ ᱪᱤᱲᱤᱜᱩᱫᱽᱲᱤ ᱟᱹᱛᱩ ᱨᱮ᱾ ᱱᱚᱣᱟ ᱪᱤᱲᱤᱜᱩᱫᱽᱲᱤ ᱟᱹᱛᱩ ᱨᱤᱱᱤᱡ ᱜᱮ ᱦᱟᱢᱵᱤᱨᱟᱢ ᱢᱟᱨᱰᱤ, ᱡᱟᱦᱟᱸᱭ ᱫᱚ ᱡᱮᱭ ᱞᱮᱠᱟᱛᱮ ᱪᱟᱹᱠᱨᱤᱭᱟᱭ, ᱟᱨ ᱩᱱᱤᱭᱟᱜ ᱧᱩᱛᱩᱢ ᱨᱮ ᱟᱡᱤᱡ ᱪᱷᱩᱴᱠᱤ ᱮᱨᱟ ᱢᱟᱲᱚᱛᱤ ᱢᱩᱨᱢᱩ ᱡᱚᱥᱤᱯᱩᱨ ᱛᱷᱟᱱᱟ ᱨᱮ ᱠᱮᱥ ᱟᱠᱟᱫᱟᱭ ᱢᱮᱱᱛᱮ ᱵᱟᱲᱟᱭ ᱧᱟᱢ ᱟᱠᱟᱱᱟ᱾ ᱜᱷᱚᱴᱚᱱ ᱫᱚ ᱱᱚᱝᱠᱟ, ᱡᱟᱦᱟᱸᱭ ᱵᱟᱨ ᱮᱨᱟ ᱜᱚᱸᱥᱟᱭ ᱦᱟᱢᱵᱤᱨᱟᱢ ᱢᱟᱨᱰᱤ ᱡᱮᱭ ᱠᱚᱲᱟ, ᱩᱱᱤ ᱞᱟᱦᱟ ᱛᱮᱜᱮ ᱵᱟᱯᱞᱟ ᱞᱮᱱ ᱛᱟᱦᱮᱸᱫ ᱟᱨ ᱟᱡ ᱨᱤᱱ ᱵᱟᱵᱟ ᱨᱮᱭᱟᱜ ᱜᱤᱫᱽᱨᱟᱹ ᱟᱨ ᱮᱨᱟ ᱦᱚᱸ ᱢᱮᱱᱟᱜ ᱠᱤᱱᱟ᱾ ᱚᱱᱟ ᱵᱷᱤᱛᱨᱤ ᱨᱮ ᱧᱮᱯᱮᱞ ᱪᱤᱯᱷᱱᱟᱹᱯ ᱦᱩᱭᱮᱱᱟ ᱵᱟᱫᱟᱢ ᱯᱟᱦᱟᱲ ᱵᱞᱚᱠ ᱨᱮᱱᱟᱝ ᱩᱯᱩᱨ ᱵᱮᱲᱟ ᱟᱹᱛᱩ ᱨᱤᱱᱤᱡ ᱢᱟᱲᱚᱛᱤ ᱢᱩᱨᱢᱩ ᱥᱟᱞᱟᱜ᱾ ᱢᱟᱲᱚᱛᱤ ᱢᱩᱨᱢᱩ ᱦᱚᱸ ᱢᱟᱲᱟᱝ ᱨᱮ ᱵᱟᱯᱞᱟ ᱞᱮᱱᱟᱭ ᱟᱨ ᱜᱤᱫᱽᱨᱟᱹ ᱠᱚ ᱛᱟᱦᱮᱸ ᱠᱚᱦᱚᱸ ᱢᱮᱱᱟᱜ ᱠᱚᱣᱟ᱾ ᱚᱱᱟ ᱵᱟᱱᱟ ᱦᱚᱲ ᱜᱤᱫᱽᱨᱟᱹ ᱯᱤᱫᱽᱨᱟᱹ ᱪᱮ ᱵᱟᱯᱞᱟ ᱛᱩᱞᱩᱡ ᱦᱚᱸ ᱟᱹᱠᱤᱱ ᱵᱷᱤᱛᱨᱤ ᱨᱮ ᱫᱩᱞᱟᱹᱲ ᱥᱟᱹᱜᱟᱹᱭ ᱛᱚᱯᱚᱞᱮᱱᱟ ᱟᱨ ᱠᱤᱱ ᱧᱟᱯᱟᱢᱮᱱᱟ᱾ ᱪᱤᱲᱤ ᱜᱩᱫᱽᱲᱤ ᱢᱟᱹᱡᱷᱤ ᱵᱟᱵᱟ ᱵᱟᱱᱟ ᱦᱚᱲᱮ ᱡᱟᱸᱜᱟ ᱫᱟᱜ ᱞᱮᱫ ᱠᱤᱱᱟ ᱟᱨ ᱤᱛᱩᱫ ᱥᱤᱸᱫᱩᱨ ᱠᱟᱹᱢᱤ ᱦᱚᱸᱭ ᱛᱚᱨᱟᱣ ᱞᱮᱫᱼᱟ᱾ ᱢᱮᱱᱠᱷᱟᱱ ᱠᱤᱪᱷᱩ ᱫᱤᱱ ᱞᱟᱦᱟ ᱠᱷᱚᱱ ᱟᱹᱠᱤᱱᱟᱜ ᱵᱷᱤᱛᱨᱤ ᱨᱮ ᱟᱱᱵᱟᱱ ᱵᱟᱝᱢᱟ ᱪᱮᱫ ᱪᱚ ᱮᱯᱮᱨᱦᱮᱸᱰᱮ ᱪᱟᱹᱞᱩᱭᱮᱱᱟ᱾ ᱮᱯᱮᱨᱦᱮᱸᱰᱮ ᱵᱷᱤᱛᱨᱤ ᱨᱮ ᱜᱮ ᱢᱤᱫᱴᱟᱝ ᱠᱩᱲᱤ ᱜᱤᱫᱽᱨᱟᱹᱭ ᱦᱩᱭ ᱟᱠᱟᱱᱟ ᱢᱮᱱᱛᱮ ᱡᱟᱦᱟᱸᱭ ᱢᱟᱞᱚᱛᱤ ᱢᱩᱨᱢᱩᱭ ᱞᱟᱹᱭ ᱦᱚᱪᱚ ᱟᱠᱟᱫᱼᱟ᱾ ᱟᱨ ᱢᱟᱞᱚᱛᱤ ᱢᱩᱨᱢᱩ ᱱᱚᱣᱟᱭ ᱚᱵᱷᱤᱡᱳᱜᱽ ᱟᱠᱟᱫᱼᱟ ᱡᱮ ᱦᱟᱢᱵᱤᱨᱟᱢ ᱫᱚ ᱱᱚᱣᱟ ᱠᱟᱛᱷᱟ ᱫᱚ ᱵᱟᱭ ᱞᱟᱹᱭᱟᱫᱤᱧ ᱛᱟᱦᱮᱸᱫ ᱡᱮ ᱟᱡ ᱮ ᱵᱟᱯᱞᱟ ᱟᱠᱟᱱᱟ᱾ ᱦᱳᱭ, ᱞᱟᱹᱭ ᱟᱠᱟᱫᱤᱧᱟᱭ ᱵᱟᱯᱞᱟ ᱟᱠᱟᱱᱟᱭ, ᱠᱤᱱᱛᱩ ᱩᱱᱤ ᱢᱟᱲᱟᱝ ᱮᱨᱟ ᱥᱟᱞᱟᱜ ᱫᱚ ᱟᱨ ᱱᱤᱛᱚᱜ ᱪᱮᱫ ᱦᱚᱸ ᱥᱚᱢᱯᱚᱨᱠᱚ ᱵᱟᱹᱱᱩᱜᱼᱟ ᱢᱮᱱᱛᱮ ᱱᱚᱝᱠᱟᱱ ᱠᱟᱛᱷᱟ ᱞᱟᱹᱭ ᱥᱚᱫᱚᱨ ᱟᱠᱟᱫᱼᱟᱭ᱾ 6 ᱪᱟᱸᱫᱚ ᱜᱟᱱ ᱦᱩᱭᱮᱱᱟ ᱟᱹᱠᱤᱱ ᱵᱷᱤᱛᱨᱤ ᱨᱮ ᱮᱯᱮᱨᱦᱮᱸᱰᱮ ᱪᱟᱹᱞᱩ ᱞᱮᱱᱟ᱾ ᱟᱨ ᱚᱱᱟ 6 ᱪᱟᱸᱫᱚ ᱞᱟᱦᱟᱨᱮ ᱵᱟᱝᱢᱟ ᱪᱟᱞᱟᱣᱮᱱ 1 ᱡᱟᱱᱩᱣᱟᱨᱤ ᱦᱤᱞᱳᱜ ᱡᱚᱥᱤᱯᱩᱨ ᱛᱷᱟᱱᱟ ᱨᱮ ᱢᱟᱞᱚᱛᱤ ᱢᱩᱨᱢᱩᱭ ᱠᱮᱥ ᱞᱮᱫᱼᱟ᱾ ᱟᱨ ᱚᱱᱟ ᱵᱷᱤᱛᱨᱤ ᱨᱮ ᱨᱟᱡᱤᱱᱟᱢᱟ ᱚᱞ ᱠᱟᱛᱮ ᱢᱟ ᱚᱸᱰᱮ ᱵᱩᱡᱷᱟᱹᱢᱚᱱᱟ ᱠᱟᱛᱮ ᱦᱟᱢᱵᱤᱨᱟᱢ ᱢᱟᱨᱰᱤ ᱚᱰᱚᱠ ᱞᱮᱱᱟᱭ᱾ ᱟᱨ ᱚᱱᱟ ᱛᱟᱭᱚᱢ ᱟᱨᱦᱚᱸ ᱚᱱᱠᱟᱜᱮ ᱱᱟᱦᱟᱪᱟᱨ ᱮ ᱠᱟᱹᱢᱤ ᱞᱮᱫᱼᱟ᱾ ᱪᱟᱞᱟᱣᱮᱱ 25 ᱢᱮ ᱦᱤᱞᱳᱜ ᱱᱚᱣᱟ ᱤᱫᱤ ᱠᱟᱛᱮ ᱪᱷᱤᱲᱤ ᱜᱩᱫᱽᱲᱤ ᱟᱹᱛᱩ ᱨᱮᱠᱚ ᱫᱩᱲᱩᱵ ᱞᱮᱱᱟ, ᱡᱟᱦᱟᱸ ᱨᱮ ᱡᱮ ᱪᱷᱤᱲᱤ ᱜᱩᱫᱽᱲᱤ ᱨᱤᱱ ᱢᱟᱹᱡᱷᱤ ᱢᱟᱹᱯᱟᱹᱧᱡᱤ ᱥᱟᱶᱛᱮ ᱟᱹᱛᱩ ᱦᱚᱲ ᱥᱟᱶ ᱥᱟᱶᱛᱮ ᱩᱯᱩᱨ ᱵᱮᱲᱟ ᱨᱤᱱ ᱢᱟᱹᱡᱷᱤ ᱢᱟᱹᱯᱟᱹᱧᱡᱤ ᱥᱟᱶᱛᱮᱱ ᱠᱚ ᱥᱟᱶᱛᱮ ᱩᱯᱩᱨ ᱵᱮᱲᱟ ᱯᱤᱲ ᱨᱤᱱ ᱯᱟᱨᱜᱟᱱᱟ ᱠᱷᱮᱞᱟᱨᱟᱢ ᱦᱚᱸᱭ ᱥᱮᱴᱮᱨ ᱞᱮᱱᱟ ᱢᱮᱱᱛᱮ ᱵᱟᱰᱟᱭ ᱟᱠᱟᱱᱟ᱾ ᱟᱨ ᱚᱸᱰᱮ ᱵᱤᱪᱟᱹᱨ ᱨᱮ ᱵᱟᱝ ᱠᱚ ᱛᱚᱯᱟᱜ ᱞᱮᱫᱼᱟ᱾ ᱚᱱᱟ ᱠᱷᱟᱹᱛᱤᱨ ᱛᱮ ᱠᱩᱲᱤ ᱤᱱᱟᱹ ᱦᱤᱞᱳᱜ ᱥᱤᱸᱜᱟᱹᱲ ᱵᱮᱲᱟ ᱜᱮ, 25 ᱛᱟᱹᱨᱤᱠᱷ ᱥᱤᱸᱜᱟᱹᱲ ᱵᱮᱲᱟ ᱜᱮ ᱡᱚᱥᱤᱯᱩᱨ ᱛᱷᱟᱱᱟ ᱨᱮ ᱠᱮᱥ ᱞᱮᱫᱼᱟᱭ᱾ ᱟᱨ ᱤᱱᱟᱹ ᱦᱤᱞᱳᱜ ᱜᱮ ᱦᱟᱢᱵᱤᱨᱟᱢ ᱦᱚᱸ ᱛᱷᱟᱱᱟ ᱨᱮ ᱠᱚ ᱦᱟᱡᱚᱨ ᱦᱚᱪᱚ ᱞᱮᱫᱮ ᱛᱟᱦᱮᱸᱫ, ᱪᱮ ᱛᱷᱟᱱᱟ ᱨᱮ ᱠᱚ ᱰᱚᱠᱟᱣ ᱞᱮᱫᱮ ᱛᱟᱦᱮᱸᱫ᱾ ᱱᱚᱣᱟ ᱠᱷᱚᱵᱚᱨ ᱵᱟᱰᱟᱭ ᱛᱟᱭᱚᱢ ᱟᱹᱫᱤᱢ ᱱᱤᱭᱩᱡᱽ ᱴᱤᱢ ᱮ ᱥᱮᱴᱮᱨ ᱞᱮᱱᱟ ᱪᱷᱤᱲᱤ ᱜᱩᱫᱽᱲᱤ ᱢᱟᱹᱡᱷᱤ ᱵᱟᱵᱟ ᱯᱤᱛᱷᱚ ᱥᱚᱨᱮᱱ ᱴᱷᱮᱱ ᱱᱚᱣᱟ ᱤᱫᱤ ᱠᱟᱛᱮ ᱡᱟᱹᱥᱛᱤ ᱵᱟᱰᱟᱭ ᱥᱟᱱᱟ ᱞᱟᱹᱜᱤᱫ᱾ ᱢᱮᱱᱠᱷᱟᱱ ᱢᱟᱹᱡᱷᱤ ᱵᱟᱵᱟ ᱠᱮᱢᱨᱟ ᱥᱟᱢᱱᱟ ᱨᱮᱢᱟ ᱪᱮᱫ ᱦᱚᱸ ᱵᱟᱭ ᱢᱮᱱ ᱞᱮᱜᱼᱟ᱾ ᱚᱯᱷ ᱠᱮᱢᱨᱟ ᱨᱮ ᱞᱟᱹᱭ ᱠᱮᱜᱼᱟ ᱡᱮ ᱤᱧ ᱢᱟ ᱡᱮᱛᱮᱭᱟᱜ ᱜᱤᱧ ᱨᱮᱵᱚᱱᱟ᱾ ᱠᱟᱛᱷᱟ ᱫᱚ ᱵᱤᱥᱛᱤ ᱮᱴᱠᱮᱴᱚᱬᱮ ᱚᱰᱚᱠ ᱟᱠᱟᱱᱟ ᱢᱟᱹᱡᱷᱤ ᱵᱟᱵᱟᱣᱟᱜ ᱢᱚᱪᱟ ᱠᱷᱚᱱ ᱡᱟᱦᱟᱸ ᱵᱟᱲᱟᱭᱮᱱᱟ ᱡᱮ ᱢᱮᱬᱦᱮᱫ ᱥᱟᱠᱚᱢ ᱤᱫᱤ ᱠᱟᱛᱮ, ᱢᱮᱬᱦᱮᱫ ᱥᱟᱠᱚᱢ ᱠᱚ ᱠᱚᱲᱟᱭ ᱛᱩᱫ ᱟᱠᱟᱜᱼᱟ ᱪᱮ ᱠᱩᱲᱤᱭ ᱛᱩᱫ ᱟᱠᱟᱜᱼᱟ, ᱠᱚᱲᱟ ᱯᱟᱥᱴᱟ ᱦᱚᱲ ᱠᱚ ᱢᱮᱱᱮᱜᱼᱟ ᱠᱩᱲᱤᱭ ᱛᱩᱫ ᱟᱠᱟᱫᱼᱟ, ᱠᱩᱲᱤᱭ ᱢᱮᱱᱮᱜᱼᱟ ᱠᱚᱲᱟ ᱜᱮ ᱛᱩᱫ ᱟᱠᱟᱫᱤᱧᱟᱭ᱾ ᱚᱱᱟ ᱴᱷᱟᱹᱣᱠᱟᱹ ᱡᱤᱱᱤᱥ ᱠᱞᱤᱭᱚᱨ ᱚᱠᱟ ᱦᱚᱸ ᱵᱟᱝ ᱵᱟᱲᱟᱭᱚᱜ ᱠᱟᱱᱟ᱾ ᱢᱮᱲᱦᱮᱫ ᱥᱟᱠᱚᱢ ᱤᱫᱤ ᱠᱟᱛᱮᱫ ᱜᱮ ᱵᱤᱥᱛᱤ ᱮᱯᱮᱨᱦᱮᱸᱰᱮ ᱦᱩᱭᱮᱱᱟ᱾ ᱢᱟᱹᱡᱷᱤ ᱵᱟᱵᱟᱭ ᱢᱮᱱᱮᱜᱼᱟ, ᱤᱧ ᱫᱩᱧ ᱨᱮᱵᱮᱱ ᱠᱟᱱ ᱜᱮᱭᱟ, ᱡᱮᱦᱮᱛᱩ ᱠᱚᱲᱟ ᱵᱟᱭ ᱨᱮᱵᱮᱱ ᱩᱛᱟᱹᱨ ᱞᱮᱱᱟ, ᱡᱮᱦᱮᱛᱩ ᱢᱮᱲᱦᱮᱫ ᱥᱟᱠᱚᱢᱮ ᱛᱩᱫ ᱟᱠᱟᱫᱼᱟ, ᱩᱱᱤ ᱵᱟᱝ ᱠᱷᱚᱱ ᱵᱟᱝ ᱮ ᱫᱚᱦᱚ ᱠᱟᱱᱟ ᱢᱮᱱᱛᱮ ᱢᱟᱹᱡᱷᱤ ᱵᱟᱵᱟ ᱯᱤᱛᱷᱚ ᱥᱚᱨᱮᱱᱮ ᱞᱟᱹᱭ ᱦᱚᱪᱚ ᱟᱠᱟᱫᱼᱟ᱾ ᱤᱱᱟᱹ ᱛᱟᱭᱚᱢ ᱱᱚᱣᱟ ᱤᱫᱤ ᱠᱟᱛᱮᱫ, ᱱᱚᱣᱟ ᱜᱷᱚᱴᱚᱱ ᱥᱟᱹᱨᱤ ᱵᱟᱲᱟᱭ ᱪᱮ ᱮᱲᱮ ᱵᱟᱲᱟᱭ ᱠᱟᱛᱮᱫ ᱵᱟᱝᱠᱤ ᱯᱤᱲ ᱯᱟᱨᱜᱟᱱᱟ ᱚᱱᱚᱱᱛᱚ ᱦᱟᱸᱥᱫᱟᱜ ᱥᱟᱞᱟᱜ ᱥᱟᱹᱜᱟᱹᱭ ᱡᱚᱲᱟᱣ ᱞᱮᱱᱟ, ᱪᱮ ᱡᱳᱜᱟᱡᱳᱜᱽ ᱞᱮᱫᱼᱟᱭ ᱫᱤᱢ ᱱᱤᱭᱩᱡᱽ ᱴᱤᱢ᱾ ᱵᱟᱝᱠᱤ ᱯᱤᱲ ᱨᱤᱱᱤᱡ ᱯᱟᱨᱜᱟᱱᱟ ᱚᱱᱚᱱᱛᱚ ᱦᱟᱸᱥᱫᱟᱜ ᱮ ᱞᱟᱹᱭ ᱟᱠᱟᱫᱼᱟ, ᱱᱚᱣᱟ ᱜᱷᱚᱴᱚᱱ ᱤᱧ ᱴᱷᱮᱱ ᱵᱟᱝ ᱥᱮᱴᱮᱨ ᱟᱠᱟᱱᱟ ᱱᱤᱛ ᱫᱷᱟᱹᱨᱤᱡ ᱛᱮ, ᱚᱱᱟᱛᱮ ᱱᱚᱣᱟ ᱤᱫᱤ ᱠᱟᱛᱮᱫ ᱪᱮᱫ ᱦᱚᱸ ᱡᱟᱹᱥᱛᱤ ᱫᱚ ᱵᱟᱝ ᱤᱧ ᱞᱟᱹᱭ ᱫᱟᱲᱮᱭᱟᱜᱼᱟ᱾ ᱤᱱᱟᱹ ᱛᱟᱭᱚᱢ ᱩᱯᱩᱨᱵᱟᱲᱟ ᱯᱤᱲ ᱨᱤᱱᱤᱡ ᱯᱟᱨᱜᱟᱱᱟ, ᱡᱟᱦᱟᱸᱭ ᱫᱚ ᱠᱷᱮᱞᱟ ᱜᱚᱢᱠᱮ ᱛᱤᱠᱤᱱ ᱥᱟᱞᱟᱜ ᱥᱟᱹᱜᱟᱹᱭ ᱫᱚᱦᱚ ᱞᱮᱱ ᱛᱟᱦᱮᱸᱫ ᱪᱮ ᱩᱱᱠᱤᱱ ᱥᱟᱞᱟᱜ ᱡᱳᱜᱟᱡᱳᱜᱽ ᱞᱮᱱᱟ, ᱩᱱᱠᱤᱱ ᱠᱤᱱ ᱞᱟᱹᱭ ᱦᱚᱪᱚ ᱟᱠᱟᱫᱼᱟ ᱡᱮ ᱦᱚᱸ, ᱜᱷᱚᱴᱚᱱ ᱫᱚ ᱥᱚᱛᱚ ᱜᱮᱭᱟ᱾ ᱟᱨ ᱤᱧ ᱦᱚᱸ ᱚᱱᱟ ᱴᱷᱟᱶ ᱨᱮ ᱵᱟᱝᱢᱟ 25 ᱛᱟᱹᱨᱤᱠᱷ ᱦᱤᱞᱳᱜ ᱪᱷᱤᱲᱤ ᱜᱩᱫᱽᱨᱤᱧ ᱥᱮᱱ ᱞᱮᱱᱟ ᱟᱨ ᱚᱱᱟ ᱵᱤᱪᱟᱹᱨᱤᱧ ᱫᱩᱲᱩᱵ ᱞᱮᱱᱟ᱾ ᱟᱨ ᱚᱸᱰᱮ ᱜᱮ ᱠᱚᱲᱟ ᱵᱟᱝ ᱛᱮᱫ ᱵᱟᱝᱟ ᱢᱮᱱᱛᱮ, ᱵᱟᱹᱧ ᱫᱚᱦᱚᱭᱟ ᱢᱮᱱᱛᱮ ᱢᱮᱱ ᱟᱠᱟᱫᱼᱟᱭ᱾ ᱟᱨ ᱢᱮᱲᱦᱮᱫ ᱥᱟᱠᱟᱢ ᱠᱟᱛᱮᱫ ᱡᱟᱦᱟᱸ ᱠᱟᱛᱷᱟ ᱚᱰᱚᱠ ᱞᱮᱱᱟ, ᱚᱱᱟ ᱩᱯᱩᱨᱵᱮᱲᱟ ᱢᱟᱹᱡᱷᱤ ᱵᱟᱵᱟᱭ ᱢᱮᱱ ᱟᱠᱟᱫᱼᱟ, ᱟᱢ ᱢᱩᱲ ᱠᱷᱚᱱ ᱜᱮ ᱢᱮᱲᱦᱮᱫ ᱥᱟᱠᱚᱢ ᱵᱟᱢ ᱦᱚᱨᱚᱜ ᱟᱠᱟᱫᱮᱭᱟ, ᱟᱨ ᱱᱤᱛᱚᱜ ᱢᱮᱲᱦᱮᱫ ᱥᱟᱠᱚᱢ ᱠᱩᱲᱤᱭᱟᱜ ᱛᱤ ᱠᱷᱚᱱ ᱚᱠᱟ ᱠᱷᱚᱱ ᱚᱰᱚᱠᱚᱜᱼᱟ? ᱟᱞᱮ ᱢᱟ ᱵᱟᱢ ᱞᱟᱹᱭ ᱟᱠᱟᱫ ᱞᱮᱭᱟ, ᱠᱷᱟᱹᱞᱤ ᱠᱟᱛᱷᱟ ᱵᱷᱤᱲᱟᱹᱣ ᱮᱢ ᱥᱮᱱ ᱞᱮᱱᱟ, ᱯᱟᱸᱡᱟ ᱴᱷᱮᱠᱟᱣ ᱞᱮ ᱦᱮᱡ ᱞᱮᱱᱟ, ᱟᱞᱮᱭᱤᱡ ᱠᱟᱱ ᱜᱮᱭᱟ ᱢᱮᱱᱛᱮ, ᱤᱱᱟᱹᱜ ᱜᱮ᱾ ᱤᱱᱟᱹ ᱛᱟᱭᱚᱢ ᱟᱢ ᱛᱤᱥ ᱢᱮᱲᱦᱮᱫ ᱥᱟᱠᱚᱢ ᱮᱢ ᱦᱚᱨᱚᱜ ᱠᱮᱫᱮᱭᱟ ᱪᱮ ᱛᱤᱥᱮᱢ ᱤᱛᱩᱫ ᱥᱤᱸᱫᱩᱨ ᱮᱱᱟ, ᱚᱱᱟ ᱦᱚᱸ ᱟᱞᱮ ᱵᱟᱢ ᱞᱟᱹᱭ ᱟᱠᱟᱫ ᱞᱮᱭᱟ ᱪᱮ ᱟᱞᱮ ᱵᱟᱞᱮ ᱵᱟᱲᱟᱭᱟ᱾ ᱮᱱᱠᱷᱟᱱ ᱚᱠᱟ ᱠᱷᱚᱱ ᱦᱤᱡᱩᱜᱼᱟ ᱟᱡᱟᱜ ᱛᱤᱨᱮ ᱢᱮᱲᱦᱮᱫ ᱥᱟᱠᱚᱢ? ᱱᱚᱝᱠᱟᱱ ᱠᱟᱛᱷᱟ ᱩᱯᱩᱨᱵᱮᱲᱟ ᱯᱤᱲ ᱯᱟᱨᱜᱟᱱᱟ ᱠᱷᱮᱞᱟ ᱜᱚᱢᱠᱮ ᱛᱟᱹᱠᱤᱱ ᱠᱤᱱ ᱞᱟᱹᱭ ᱟᱠᱟᱫᱼᱟ᱾ ᱪᱚᱞᱚ ᱛᱚᱵᱮ, ᱱᱚᱣᱟ ᱜᱷᱚᱴᱚᱱ ᱤᱫᱤ ᱠᱟᱛᱮᱫ ᱡᱟᱹᱥᱛᱤ ᱵᱟᱰᱟᱭ ᱞᱟᱹᱜᱤᱫ ᱢᱟᱲᱚᱛᱤ ᱢᱩᱨᱢᱩ ᱪᱮᱫ ᱮ ᱞᱟᱹᱭ ᱟᱠᱟᱫᱼᱟ, ᱚᱱᱟ ᱜᱮᱵᱚ ᱧᱮᱞ ᱞᱮᱜᱮ᱾ ᱟᱹᱞᱤᱧᱟᱜ ᱧᱩᱛᱩᱢ ᱫᱚ ᱢᱟᱲᱚᱛᱤ ᱢᱩᱨᱢᱩ᱾ ᱟᱨ ᱱᱚᱰᱮ ᱟᱭᱳ ᱵᱟᱵᱟ ᱚᱲᱟᱜ ᱫᱚ ᱩᱯᱩᱨᱵᱮᱲᱟ ᱪᱤᱲᱤ ᱜᱩᱫᱽᱨᱤ ᱨᱮ ᱟᱹᱞᱤᱧ ᱫᱚᱞᱤᱧ ᱡᱟᱶᱟᱭ ᱞᱮᱱᱟ᱾ ᱟᱪᱪᱷᱟ, ᱪᱮᱫ ᱜᱷᱚᱴᱚᱱᱟ ᱪᱤᱠᱟᱹᱭᱮᱱ ᱛᱮ ᱛᱮᱦᱮᱧ ᱱᱚᱰᱮ ᱛᱷᱟᱱᱟ ᱫᱩᱣᱟᱹᱨ ᱵᱤᱱ ᱦᱮᱡ ᱟᱠᱟᱱᱟ? ᱛᱷᱟᱱᱟ ᱫᱩᱣᱟᱹᱨ ᱨᱮᱫᱚ ᱟᱹᱞᱤᱧ ᱡᱟᱦᱟᱸᱭᱟᱜ ᱞᱤᱧ ᱴᱷᱟᱶ ᱠᱟᱱᱟ, ᱡᱟᱶᱟᱭ ᱛᱟᱹᱞᱤᱧ, ᱩᱱᱤ ᱥᱟᱞᱟᱜ ᱟᱹᱰᱤ ᱜᱟᱱ ᱱᱮᱭᱟᱣ ᱨᱚᱯᱚᱲ ᱦᱩᱭᱩᱜ ᱠᱟᱱᱟ᱾ ᱚᱱᱟ ᱥᱟᱶᱛᱮ ᱫᱟᱞ ᱛᱚᱞ ᱦᱚᱸ ᱦᱩᱭᱩᱜ ᱠᱟᱱᱟ, ᱟᱠᱚ ᱦᱚᱸᱠᱚ ᱫᱟᱞᱤᱧ ᱠᱟᱱᱟ, ᱟᱨ ᱚᱲᱟᱜ ᱦᱚᱲ ᱦᱚᱸ ᱟᱡ ᱦᱚᱸ ᱡᱚᱛᱚ ᱦᱚᱲ ᱛᱮ ᱢᱮᱥᱟ ᱠᱟᱛᱮ ᱠᱚ ᱫᱟᱞᱤᱧ ᱠᱟᱱᱟ᱾ ᱟᱪᱪᱷᱟ᱾ ᱢᱟᱱᱮ ᱪᱮᱫ ᱠᱚ ᱢᱮᱱᱮᱫᱼᱟ? ᱪᱮᱫ ᱞᱮᱠᱟ ᱜᱷᱚᱴᱚᱱᱟ ᱦᱩᱭ ᱜᱷᱚᱴᱚᱱᱟ ᱫᱚ ᱢᱟᱲᱟᱝ ᱫᱚ ᱦᱩᱰᱤᱧ ᱦᱩᱰᱤᱧ ᱠᱟᱛᱷᱟ ᱨᱮᱜᱮ, ᱡᱟᱦᱟᱱᱟᱜ ᱟᱢ ᱡᱩᱫᱤᱢ ᱠᱟᱛᱷᱟᱭᱮᱱᱟ, ᱞᱮᱴ ᱮᱱᱟᱢ ᱚᱯᱷᱤᱥ ᱠᱷᱚᱱᱟᱜ, ᱚᱱᱟ ᱠᱚᱧ ᱠᱩᱞᱤᱭᱮ ᱠᱟᱱᱟ, ᱢᱮᱱᱟ, "ᱟᱢ ᱫᱚᱢ ᱚᱠᱚᱭ ᱠᱟᱱᱟ?" ᱟᱨ ᱚᱯᱷᱤᱥ ᱠᱷᱚᱱ ᱦᱚᱸ ᱦᱤᱡᱩᱜᱼᱟᱭ 2:30, 11ᱴᱟ, 12:30 ᱚᱱᱠᱟ ᱦᱤᱡᱩᱜᱼᱟ᱾ ᱩᱱ ᱠᱩᱞᱤᱭᱮᱭᱟᱹᱧ, "ᱩᱱᱟᱹᱜ ᱞᱮᱴ ᱪᱮᱫᱟᱜ ᱮᱢ ᱦᱤᱡᱩᱜ ᱠᱟᱱᱟ?" ᱛᱚ ᱢᱮᱱᱟ, "ᱤᱧᱟᱹᱜ ᱫᱚ ᱚᱯᱷᱤᱥ ᱨᱮ ᱩᱱᱟᱹᱜ ᱠᱟᱹᱢᱤ ᱛᱤᱧ ᱢᱮᱱᱟᱜᱼᱟ ᱟᱨ ᱤᱧ ᱫᱚ ᱱᱚᱝᱠᱟ ᱜᱤᱧ ᱞᱮᱴᱚᱜᱼᱟ, ᱟᱨ ᱟᱢ ᱫᱚ ᱤᱧ ᱫᱚ ᱵᱟᱢ ᱠᱩᱞᱤ ᱫᱟᱲᱮᱭᱟᱹᱧᱟ", ᱚᱱᱠᱟᱭᱟ᱾ ᱤᱱᱠᱟᱹ ᱫᱚ ᱵᱟᱹᱧ ᱠᱩᱞᱤ ᱫᱟᱲᱮᱭᱟᱢᱟ, ᱪᱮᱫ ᱦᱚᱸ ᱵᱟᱹᱧ ᱵᱟᱲᱟᱭᱟ ᱟᱢᱟᱜ ᱚᱲᱟᱜ ᱨᱮᱱᱟᱜ, ᱤᱧ ᱪᱮᱫᱟᱜ ᱢᱤᱱᱟᱹᱧᱟ, ᱚᱱᱠᱟ ᱞᱤᱧ ᱠᱟᱛᱷᱟᱜᱼᱟ᱾ ᱚᱸᱰᱮ ᱠᱷᱚᱱᱟᱜ ᱠᱷᱟᱹᱯᱟᱹᱨᱤ ᱮᱦᱚᱵᱚᱜᱼᱟ ᱧᱤᱫᱟᱹ ᱜᱮ᱾ ᱮᱦᱚᱵᱚᱜ ᱠᱷᱟᱱ ᱫᱚ ᱛᱟᱭᱚᱢ ᱫᱚ ᱛᱟᱯᱟᱢ ᱟᱹᱞᱤᱧ, ᱫᱟᱞᱤᱧᱟᱭ, ᱩᱵ ᱨᱮ ᱨᱟᱪᱟᱜ ᱤᱧᱟᱭ, ᱪᱟᱯᱚᱲᱤᱧᱟᱭ, ᱛᱟᱨᱯᱚᱨᱮ ᱚᱱᱠᱟ ᱠᱷᱚᱱ ᱜᱮ ᱟᱹᱰᱤ ᱜᱟᱱ ᱞᱤᱧ ᱨᱚᱯᱚᱲ ᱟᱠᱟᱱᱟ᱾ ᱟᱪᱪᱷᱟ, ᱢᱟᱲᱟᱝ ᱛᱮᱦᱚᱸ ᱛᱷᱟᱱᱟ ᱵᱤᱱ ᱦᱮᱡ ᱞᱮᱱ ᱜᱮᱭᱟ? ᱦᱚᱸ, ᱦᱮᱡ ᱞᱮᱱᱟᱞᱤᱧ ᱛᱷᱟᱱᱟ᱾ ᱛᱤᱱ ᱜᱷᱟᱹᱲᱤᱡ ᱪᱮᱫ ᱪᱤᱠᱟᱹ ᱞᱮᱱᱟ? ᱢᱟᱲᱟᱝ ᱫᱚ ᱟᱹᱛᱩ ᱨᱮᱞᱤᱧ ᱩᱥᱟᱹᱫ ᱞᱮᱱᱟ, ᱡᱮᱦᱮᱛᱩ ᱢᱟᱲᱟᱝ ᱟᱡ ᱦᱤᱞᱤ ᱛᱟᱠᱚ ᱠᱚ ᱮᱜᱮᱨ ᱨᱮᱦᱚᱸ ᱤᱧ ᱚᱱᱠᱟ ᱢᱟᱭᱤᱱᱰ ᱨᱮ ᱵᱟᱹᱧ ᱤᱫᱤᱭᱟ, ᱟᱡ ᱦᱚᱸᱧ ᱞᱟᱹᱭᱟᱭ ᱜᱮᱭᱟ, "ᱮᱜᱮᱨᱮᱫ ᱠᱚᱣᱟᱢ ᱦᱤᱞᱤ ᱛᱟᱠᱚ ᱢᱮᱱᱛᱮ, ᱪᱮᱫ ᱦᱚᱸ ᱵᱟᱢ ᱢᱮᱛᱟ ᱠᱚ ᱠᱟᱱᱟ᱾" ᱟᱫᱚ ᱩᱱᱤ ᱢᱮᱱᱟ, "ᱤᱧ ᱫᱚ ᱟᱯᱮ ᱱᱮᱭᱟ ᱵᱷᱤᱛᱨᱤ ᱨᱮ ᱵᱚᱦᱚᱜ ᱨᱮ ᱵᱟᱹᱧ ᱯᱩᱨᱟᱹᱣᱟ᱾" ᱤᱧ ᱫᱚ, "ᱤᱧ ᱢᱟᱛᱚ ᱵᱟᱹᱧ ᱮᱜᱮᱨᱮᱫ ᱠᱚᱣᱟ, ᱟᱨ ᱟᱠᱚ ᱦᱮᱡ ᱠᱟᱛᱮ ᱠᱚ ᱮᱜᱮᱨᱤᱧ ᱠᱟᱱᱟ ᱚᱱᱠᱟ᱾" ᱮᱱ ᱨᱮᱦᱚᱸ ᱛᱚ ᱡᱟᱦᱟᱱᱟᱜ ᱢᱟ ᱢᱮᱱ ᱜᱮᱭᱟ ᱪᱮ, ᱤᱧ ᱫᱚ ᱵᱟᱹᱧ ᱢᱮᱱ ᱫᱟᱲᱮᱭᱟᱜᱼᱟ ᱚᱱᱠᱟ᱾ ᱮᱱᱠᱷᱟᱱ ᱫᱚ ᱱᱚᱣᱟ ᱤᱭᱟᱹ ᱨᱮ, ᱢᱟᱨᱪ ᱨᱮ ᱟᱡ ᱵᱟᱹᱦᱩ ᱢᱟᱨᱟᱝᱤᱡ ᱛᱟᱭ ᱦᱮᱡ ᱮᱱᱟ᱾ ᱦᱮᱡ ᱮᱱ ᱯᱚᱨᱮ ᱮᱜᱮᱨᱟ, ᱦᱤᱡᱩᱜ ᱯᱤᱪᱷᱤ ᱜᱮ ᱮᱜᱮᱨᱟ, ᱚᱱᱠᱟ ᱫᱩᱨᱜᱟ ᱯᱩᱡᱟᱹ ᱪᱷᱩᱴᱤ ᱨᱮᱠᱚ ᱦᱤᱡᱩᱜᱼᱟ᱾ ᱛᱚ ᱱᱤᱭᱟᱹ ᱫᱷᱟᱣ ᱫᱚ ᱫᱩᱨᱜᱟ ᱯᱩᱡᱟᱹ ᱪᱷᱩᱴᱤ ᱨᱮᱠᱚ ᱦᱮᱡ ᱞᱮᱱᱟ, ᱚᱱᱟ ᱯᱚᱨᱮ ᱥᱚᱨᱦᱟᱭ ᱢᱟᱲᱟᱝ ᱦᱚᱸᱠᱚ ᱦᱮᱡ ᱞᱮᱱᱟ᱾ ᱟᱫᱚ ᱚᱸᱰᱮ ᱠᱷᱚᱱᱟᱜ ᱮᱜᱮᱨᱮᱜᱼᱟᱭ᱾ ᱟᱫᱚᱧ ᱢᱮᱛᱟᱭ ᱠᱟᱱᱟ, "ᱢᱟᱱᱟ ᱧᱚᱜᱮ ᱢᱮ, ᱤᱧ ᱢᱟ ᱤᱧ ᱦᱚᱸ ᱮᱜᱮᱨᱤᱧ ᱠᱟᱱᱟ, ᱟᱞᱮ ᱥᱟᱶᱛᱮ, ᱤᱧ ᱥᱟᱶᱛᱮ ᱟᱞᱮ ᱚᱲᱟᱜ ᱦᱚᱲ, ᱤᱧ ᱵᱟᱵᱟ, ᱤᱧ ᱨᱮᱱ ᱵᱚᱭᱦᱟ, ᱡᱚᱛᱚ ᱦᱚᱲᱮ ᱮᱜᱮᱨᱮᱫ ᱠᱚᱣᱟ", ᱚᱱᱠᱟᱭ ᱠᱟᱱᱟ᱾ ᱟᱫᱚ ᱢᱮᱱᱟ, "ᱤᱧ ᱫᱚ ᱵᱟᱹᱧ ᱢᱟᱱᱟ ᱫᱟᱲᱮᱭᱟᱭᱟ", ᱚᱱᱠᱟ᱾ ᱩᱱᱤᱭᱟᱜ ᱫᱚ ᱢᱟᱨᱟᱝ ᱵᱟᱹᱦᱩ ᱠᱟᱱᱟ ᱟᱨ ᱚᱫᱷᱤᱠᱟᱨ ᱛᱟᱭ ᱢᱮᱱᱟᱜᱼᱟ᱾ ᱤᱧ ᱢᱟᱛᱚ ᱚᱱᱠᱟ ᱵᱟᱢ ᱢᱮᱱ ᱟᱠᱟᱫᱤᱧᱟ, ᱢᱟᱨᱟᱝ ᱵᱟᱹᱦᱩ ᱢᱮᱱᱟᱭᱟ, "ᱫᱮᱞᱟ ᱪᱟᱞᱟᱜ ᱢᱮ" ᱢᱮᱱᱛᱮ, ᱛᱟᱦᱮᱱ ᱵᱤᱱ ᱢᱮᱱᱛᱮ᱾ ᱤᱧ ᱢᱟ ᱢᱮᱛᱟᱫᱤᱧᱟᱹᱧ, ᱩᱱᱤ ᱥᱟᱞᱟᱜ ᱵᱟᱹᱧ ᱠᱟᱛᱷᱟᱜ ᱠᱟᱱᱟ, ᱩᱱᱤ ᱥᱟᱞᱟᱜ ᱠᱚᱱᱴᱟᱠᱴ ᱜᱮ ᱵᱟᱹᱱᱩᱜ ᱤᱧᱟ, ᱟᱨ ᱤᱧ ᱫᱚ ᱩᱱᱤ ᱥᱟᱞᱟᱜ ᱫᱚ ᱵᱟᱹᱧ ᱛᱟᱦᱮᱱᱟ᱾ ᱚᱱᱟ ᱤᱫᱤ ᱠᱟᱛᱮ ᱤᱧ ᱫᱚᱧ ᱦᱮᱡ ᱟᱠᱟᱱᱟ ᱟᱢ ᱥᱟᱞᱟᱜ, ᱚᱱᱠᱟ ᱤᱫᱤ᱾ ᱛᱟᱨᱯᱚᱨᱮ ᱫᱚ ᱢᱮᱱ ᱠᱮᱜᱼᱟ, "ᱦᱮᱸ, ᱤᱧ ᱫᱩᱧ ᱢᱮᱱ ᱞᱮᱫ ᱜᱮᱭᱟ, ᱟᱢ ᱜᱮ ᱵᱟᱢ ᱟᱸᱡᱚᱢ ᱞᱮᱜᱼᱟ᱾" ᱟᱫᱚ ᱢᱮᱱ ᱠᱮᱜᱼᱟ, "ᱮᱲᱮ ᱠᱟᱛᱷᱟ ᱟᱞᱚᱯᱮ ᱨᱚᱲᱟ", ᱚᱱᱠᱟ ᱦᱟᱭ ᱠᱟᱹᱱᱟᱹᱧ᱾ ᱚᱸᱰᱮ ᱠᱷᱚᱱᱟᱜ ᱟᱹᱰᱤ ᱜᱟᱱ ᱱᱮᱭᱟᱣ ᱚᱰᱚᱠᱚᱜ ᱠᱟᱱᱟ ᱫᱤᱱ ᱜᱮ᱾ ᱛᱟᱨᱯᱚᱨᱮ ᱢᱮᱲᱦᱮᱫ ᱥᱟᱠᱚᱢ ᱨᱟᱪᱟᱜ ᱦᱚᱸ ᱦᱩᱭᱩᱜ ᱠᱟᱱᱟ, ᱮᱜᱮᱨ ᱦᱚᱸ, "ᱱᱚᱰᱮ ᱫᱚ ᱵᱟᱢ ᱛᱟᱦᱮᱱᱟ, ᱟᱢ ᱫᱚᱢ ᱠᱟᱹᱲᱢᱤ ᱠᱟᱱᱟ, ᱟᱢᱟᱜ ᱪᱮᱫ ᱚᱫᱷᱤᱠᱟᱨ ᱵᱟᱹᱱᱩᱜᱼᱟ ᱛᱟᱢ", ᱚᱱᱠᱟ ᱠᱚ᱾ ᱟᱪᱪᱷᱟ, ᱢᱮᱲᱦᱮᱫ ᱥᱟᱠᱚᱢ ᱡᱟᱦᱟᱸ ᱛᱩᱫ ᱢᱮᱱᱛᱮ ᱠᱚ ᱞᱟᱹᱭᱟ, ᱚᱱᱟ ᱫᱚ ᱪᱮᱫ ᱠᱟᱛᱷᱟ ᱠᱟᱱᱟ? ᱢᱟᱱᱮ ᱪᱮᱫ ᱞᱮᱠᱟ ᱟᱹᱵᱤᱱ ᱵᱤᱱ ᱛᱩᱫ ᱠᱮᱜᱼᱟ? ᱟᱹᱞᱤᱧ ᱫᱚ ᱵᱟᱹᱞᱤᱧ ᱛᱩᱫ ᱟᱠᱟᱫ, ᱱᱮᱭᱟᱣ ᱮᱱᱟᱞᱤᱧ᱾ ᱱᱚᱣᱟ ᱫᱚ ᱩᱱᱠᱩ ᱢᱟᱨᱟᱝ ᱮᱨᱟ ᱠᱚ ᱛᱟᱠᱚ ᱠᱚ ᱦᱮᱡ ᱞᱮᱱᱟ ᱫᱚᱥᱨᱟ ᱪᱷᱩᱴᱤ ᱨᱮ, ᱛᱚ ᱚᱱᱟ ᱦᱤᱥᱟᱹᱵ ᱛᱮ ᱩᱱᱤ ᱠᱩᱞᱤ ᱠᱮᱫᱮᱭᱟ, ᱨᱩᱣᱟᱹᱲ ᱡᱚᱦᱚᱜ ᱜᱤᱫᱽᱨᱟᱹ ᱛᱟᱭ ᱢᱮᱱ ᱠᱮᱭᱟ, ᱢᱟᱨᱟᱝ ᱠᱩᱲᱤ ᱜᱤᱫᱽᱨᱟᱹ, "ᱯᱟᱯᱟ, ᱟᱨ ᱜᱟᱹᱰᱤ ᱨᱤᱡᱟᱹᱵᱷ ᱟᱞᱮ ᱢᱮ᱾" ᱩᱱᱤ ᱢᱮᱱᱟ, "ᱦᱚᱸ, ᱛᱟᱦᱮᱱ ᱯᱮ᱾" ᱟᱨ ᱦᱮᱡ ᱮᱱᱟ ᱜᱤᱫᱽᱨᱟᱹ, ᱢᱮᱱᱟ, "ᱯᱟᱯᱟ, ᱜᱟᱹᱰᱤ ᱨᱤᱡᱟᱹᱵᱷ ᱟᱞᱮ ᱢᱮ᱾" ᱵᱟᱝ ᱜᱮ, ᱵᱚᱥ ᱛᱮ ᱪᱟᱞᱟᱜ ᱯᱮ᱾ ᱟᱨᱚ ᱦᱮᱡ ᱮᱱᱟ ᱜᱤᱫᱽᱨᱟᱹ, ᱯᱟᱯᱟ, ᱢᱟᱢᱤ ᱢᱮᱱᱮᱫᱼᱟ ᱜᱟᱹᱰᱤ ᱨᱤᱡᱟᱨᱵᱷ ᱢᱮ᱾ ᱟᱫᱚ ᱢᱮᱛᱟᱭ ᱠᱟᱱᱟ, ᱜᱤᱫᱽᱨᱟᱹ ᱩᱱᱟᱹᱜ ᱫᱷᱟᱣ ᱢᱮᱱᱮᱫᱼᱟ, ᱜᱟᱹᱰᱤ ᱨᱤᱡᱟᱨᱵᱷ ᱟᱠᱚ ᱢᱮ, ᱵᱟᱠᱷᱟᱡ ᱤᱫᱤ ᱦᱚᱴᱚ ᱠᱟᱠᱚ ᱢᱮ᱾ ᱤᱧᱟᱹᱜ ᱫᱚ ᱥᱚᱢᱚᱭ ᱵᱟᱹᱱᱩᱜ, ᱤᱧ ᱫᱚ ᱚᱯᱷᱤᱥ ᱤᱧ ᱪᱟᱞᱟᱜ ᱠᱟᱱᱟ᱾ ᱮᱱᱠᱷᱟᱱ ᱛᱟᱨᱯᱚᱨᱮ ᱟᱡ ᱚᱯᱷᱤᱥ ᱧᱩᱛᱩᱢ ᱛᱮ ᱚᱰᱚᱠ ᱮᱱᱟᱭ, ᱫᱚᱲᱦᱟ ᱫᱚ ᱜᱟᱹᱰᱤ ᱨᱤᱡᱟᱨᱵᱷ ᱟᱫ ᱠᱚᱣᱟᱭ᱾ ᱟᱫᱚ ᱤᱧ ᱢᱮᱛᱟᱭ ᱠᱟᱱᱟ, ᱜᱟᱹᱰᱤᱢ ᱨᱤᱡᱟᱨᱵᱷ ᱟᱫ ᱠᱚᱣᱟ? ᱵᱟᱝ ᱜᱮ ᱢᱮᱱᱮᱫᱼᱟ, ᱤᱧ ᱫᱚ ᱵᱟᱹᱧ ᱨᱤᱡᱟᱨᱵᱷ ᱟᱠᱟᱫ ᱠᱚᱣᱟ, ᱟᱡ ᱵᱚᱭᱦᱟ ᱯᱟᱞᱮ ᱨᱤᱡᱟᱨᱵᱷ ᱟᱠᱟᱫ ᱠᱚᱣᱟᱭ᱾ ᱟᱫᱚᱧ ᱢᱮᱛᱟᱭ ᱠᱟᱱᱟ, ᱡᱚᱛᱚ ᱦᱚᱲ ᱠᱚ ᱞᱟᱹᱭᱮᱜᱼᱟ, ᱟᱢ ᱜᱮᱢ ᱨᱤᱡᱟᱨᱵᱷ ᱟᱠᱟᱫ ᱠᱚᱣᱟ, ᱪᱮᱫᱟᱜ ᱮᱲᱮ ᱠᱟᱛᱷᱟᱢ ᱨᱚᱲᱮᱜᱼᱟ? ᱟᱢ ᱨᱮᱱ ᱮᱨᱟ ᱦᱚᱯᱚᱱ ᱠᱟᱱᱟ ᱠᱚᱢ ᱨᱤᱡᱟᱨᱵᱷ ᱟᱠᱚᱣᱟ ᱛᱟᱢ ᱞᱟᱹᱭᱟ, ᱚᱱᱠᱟ ᱦᱟᱜ ᱜᱮ᱾ ᱛᱟᱨᱯᱚᱨᱮ ᱫᱚ ᱢᱮᱱ ᱠᱮᱜᱼᱟᱭ, ᱟᱢᱟᱜ ᱜᱮ ᱫᱤᱱ ᱦᱤᱞᱳᱜ ᱱᱚᱰᱮ ᱛᱟᱢᱥᱟ ᱪᱟᱹᱞᱩ ᱠᱚᱜ ᱠᱟᱱᱟ᱾ ᱤᱧ ᱜᱤᱛᱤᱡ ᱟᱠᱟᱱᱟ, ᱟᱡ ᱤᱧᱟᱹᱜ ᱵᱚᱦᱚᱜ ᱥᱮᱫ ᱟᱡ ᱮ ᱜᱤᱛᱤᱡ ᱞᱮᱱᱟ ᱯᱟᱨᱠᱚᱢ ᱨᱮ ᱵᱤᱞ ᱠᱟᱛᱮ᱾ ᱛᱟᱨᱯᱚᱨᱮ ᱡᱚᱛᱚ ᱪᱩᱲᱤ ᱚᱱᱠᱟ ᱥᱟᱵ ᱠᱮᱜᱼᱟᱭ, ᱚᱨ ᱛᱩᱫ ᱠᱮᱜᱼᱟᱭ ᱡᱚᱛᱚ ᱪᱩᱲᱤ ᱠᱚ᱾ ᱚᱨ ᱛᱩᱫ ᱠᱟᱛᱮ ᱤᱧ ᱢᱟᱲᱟᱝ ᱚᱱᱠᱟ ᱦᱩᱭ ᱵᱟᱲᱟ ᱟᱠᱟᱱᱟ, ᱤᱧ ᱢᱮᱱᱟ ᱵᱟᱭ ᱪᱟᱞᱟᱜᱼᱟ ᱯᱟᱞᱮ᱾ ᱛᱚ ᱟᱡ ᱫᱚ ᱰᱟᱭᱨᱮᱠᱴ ᱢᱟᱹᱡᱷᱤ ᱚᱲᱟᱜ ᱮ ᱪᱟᱞᱟᱣ ᱮᱱᱟ᱾ ᱢᱟᱹᱡᱷᱤ ᱚᱲᱟᱜ ᱪᱟᱞᱟᱣ ᱮᱱ ᱠᱷᱟᱱ ᱢᱟᱹᱡᱷᱤ ᱢᱚᱬᱮ ᱦᱚᱲ ᱟᱹᱜᱩ ᱠᱟᱛᱮ ᱦᱮᱡ ᱮᱱᱟᱭ, ᱢᱮᱱᱟᱭ, ᱱᱚᱰᱮ ᱢᱮᱲᱦᱮᱫ ᱥᱟᱠᱚᱢᱮ ᱛᱩᱫ ᱟᱠᱟᱫᱤᱧᱟ ᱟᱨ ᱤᱧ ᱫᱚ ᱵᱟᱹᱧ ᱫᱚᱦᱚᱭᱟ, ᱦᱟᱣᱟᱞ ᱠᱟᱭᱟ ᱵᱚᱱ᱾ ᱟᱨ ᱤᱧ ᱢᱮᱛᱟᱠᱚ ᱠᱟᱱᱟ, ᱤᱧ ᱫᱚ ᱵᱟᱹᱧ ᱪᱟᱞᱟᱜᱼᱟ, ᱚᱱᱠᱟ ᱦᱟᱜ᱾ ᱚᱱᱟᱧ ᱢᱮᱛᱟᱫ ᱠᱚ ᱠᱷᱟᱱ ᱫᱚᱠᱚ ᱢᱮᱱ ᱠᱮᱜᱼᱟ, ᱱᱚᱣᱟ ᱥᱟᱫᱟ ᱯᱮᱯᱟᱨ ᱨᱮ ᱥᱤᱜᱽᱱᱮᱪᱟᱨ ᱢᱮ᱾ ᱱᱚᱰᱮᱱᱤᱡ ᱢᱟᱹᱡᱷᱤ ᱟᱨ ᱩᱱᱠᱩ ᱟᱹᱛᱩ ᱨᱮᱱ ᱦᱚᱲ ᱠᱚ, ᱩᱱᱠᱩ ᱠᱚ ᱢᱮᱱ ᱠᱮᱜᱼᱟ, ᱱᱚᱰᱮ ᱠᱷᱚᱱ ᱥᱤᱜᱽᱱᱮᱪᱟᱨ ᱢᱮ ᱱᱚᱣᱟ ᱯᱮᱯᱟᱨ ᱨᱮ, ᱟᱨ ᱤᱧ ᱥᱮᱫ ᱠᱷᱚᱱ ᱫᱚᱧ ᱪᱷᱟᱲ ᱯᱚᱛᱨᱚᱭᱟ ᱢᱮᱱᱛᱮ᱾ ᱛᱤᱥ ᱯᱮ ᱫᱩᱲᱩᱵ ᱞᱮᱱᱟ ᱫᱚᱨᱵᱟᱨ? ᱱᱚᱣᱟ ᱫᱚ ᱦᱩᱭ ᱞᱮᱱᱟ, ᱟᱫᱚ ᱦᱩᱭᱱᱟ ᱥᱚᱨᱦᱟᱭ ᱢᱟᱲᱟᱝ ᱨᱮ᱾ ᱟᱪᱪᱷᱟ, ᱦᱚᱞᱟ ᱱᱚᱣᱟ ᱛᱷᱟᱱᱟ ᱦᱤᱡᱩᱜ ᱢᱟᱲᱟᱝ ᱨᱮ ᱟᱨᱦᱚᱸ ᱟᱹᱛᱩ ᱨᱮ ᱫᱚᱨᱵᱟᱨ ᱫᱩᱲᱩᱵ ᱞᱮᱱᱟ? ᱦᱚᱸ, ᱫᱩᱲᱩᱵ ᱞᱮᱱᱟ ᱟᱹᱞᱤᱧ, ᱢᱟᱨᱪ 6 ᱛᱟᱹᱨᱤᱠᱷ ᱦᱤᱞᱳᱜ ᱠᱚ ᱦᱚᱦᱚᱣᱟᱫ ᱞᱤᱧᱟ ᱟᱹᱛᱩ ᱨᱮ᱾ ᱦᱚᱦᱚᱣᱟᱫ ᱞᱤᱧᱟ ᱠᱚ ᱟᱨ ᱠᱚ ᱢᱮᱱᱮᱜᱼᱟ, ᱢᱟᱲᱟᱝ ᱦᱚᱸ ᱟᱭᱳ ᱛᱟᱠᱚ ᱦᱤᱡᱩᱜᱼᱟ ᱢᱮᱱᱛᱮ᱾ ᱦᱚᱦᱚᱣᱟᱫ ᱞᱤᱧᱟ ᱠᱚ ᱡᱮ ᱵᱟᱝᱜᱮ, ᱱᱚᱣᱟ ᱫᱩᱯᱲᱩᱵ ᱦᱩᱭᱩᱜᱼᱟ ᱟᱨ ᱟᱢ ᱟᱭᱳ ᱛᱟᱠᱚ ᱢᱟᱹᱡᱷᱤ ᱢᱚᱬᱮ ᱦᱚᱲ ᱱᱚᱰᱮᱱᱤᱡ ᱵᱚᱸᱜᱟ ᱦᱩᱭᱩᱜᱼᱟ, ᱢᱮᱨᱚᱢ ᱟᱨ ᱥᱤᱢ, ᱯᱮᱭᱟ ᱥᱤᱢ ᱠᱚ ᱮᱢᱚᱜ ᱢᱟ, ᱪᱩᱨᱩᱡ ᱪᱟᱣᱞᱮ ᱠᱚ ᱪᱮᱫ ᱠᱚ᱾ ᱟᱫᱚᱧ ᱢᱮᱛᱟᱠᱚ ᱠᱟᱱᱟ, ᱚᱱᱟ ᱢᱟ ᱱᱚᱰᱮᱱᱤᱡ ᱟᱥᱟᱢᱤ ᱮᱢᱚᱜ ᱟᱭ ᱪᱮ? ᱵᱟᱝ ᱜᱮ, ᱟᱢ ᱟᱭᱳ ᱛᱟᱠᱚ᱾ ᱪᱚᱞᱚ ᱴᱷᱤᱠ ᱜᱮᱭᱟ, ᱡᱟᱦᱟᱸ ᱞᱮᱠᱟ ᱛᱮᱜᱮ ᱮᱢᱟ᱾ ᱛᱚ ᱢᱟᱹᱡᱷᱤ ᱢᱟᱹᱡᱷᱤ ᱠᱤᱱ ᱠᱟᱛᱷᱟᱭᱮᱱᱟ, ᱛᱚ ᱪᱮᱫ ᱞᱮᱠᱟ ᱠᱤᱱ ᱠᱟᱛᱷᱟ ᱞᱮᱱᱟ ᱤᱧ ᱵᱟᱹᱧ ᱵᱟᱲᱟᱭᱟ᱾ ᱛᱟᱨᱯᱚᱨᱮ ᱱᱚᱰᱮᱱᱤᱡ ᱤᱧ ᱵᱟᱠᱷᱨᱟᱭᱤᱡ ᱮ ᱦᱚᱦᱚ ᱦᱚᱪᱚ ᱠᱮᱜᱼᱟ ᱟᱠᱷᱲᱟ ᱟᱨ ᱡᱟᱣᱨᱟ ᱠᱮᱫ ᱠᱚᱛᱮ ᱟᱹᱞᱤᱧ ᱦᱚᱦᱚ ᱤᱫᱤ ᱠᱮᱫ ᱞᱤᱧᱟ ᱠᱚ᱾ ᱛᱟᱨᱯᱚᱨᱮ ᱵᱟᱨᱚᱱ ᱠᱮᱫ ᱞᱤᱧᱟ ᱠᱚ, ᱟᱹᱵᱤᱱ ᱮᱸᱜᱟ ᱦᱚᱯᱚᱱ ᱫᱚ ᱚᱠᱚᱭ ᱥᱟᱞᱟᱜ ᱵᱟᱹᱵᱤᱱ ᱨᱚᱲ ᱫᱟᱲᱮᱭᱟᱜᱼᱟ ᱢᱮᱱᱛᱮ᱾ ᱚᱱᱟ ᱯᱚᱨᱮ ᱚᱱᱟ ᱫᱚ ᱴᱚᱞᱟ ᱦᱚᱲ ᱠᱚ ᱵᱟᱨᱚᱱ? ᱦᱚᱸ, ᱴᱚᱞᱟ ᱦᱚᱲ, ᱱᱚᱰᱮ ᱪᱤᱲᱤᱠᱩᱫᱽᱨᱤ ᱜᱚᱨᱟᱢ ᱨᱤᱱᱤᱡ ᱢᱟᱹᱡᱷᱤ ᱢᱮᱱ ᱠᱮᱜᱼᱟᱭ ᱡᱮ ᱚᱠᱚᱭ ᱥᱟᱞᱟᱜ ᱵᱟᱢ ᱡᱚᱴᱟᱣ ᱫᱟᱲᱮᱭᱟᱜᱼᱟ, ᱚᱠᱚᱭ ᱥᱟᱞᱟᱜ ᱵᱟᱢ ᱠᱟᱛᱷᱟ ᱫᱟᱲᱮᱭᱟᱜᱼᱟ, ᱟᱨ ᱵᱩᱨᱩ ᱦᱟᱨᱟ ᱠᱚᱢ ᱪᱟᱞᱟᱜ ᱠᱷᱟᱱ ᱮᱠᱞᱟ ᱜᱮ ᱪᱟᱞᱟᱜ ᱢᱮ᱾ ᱟᱨ ᱚᱠᱚᱭ ᱥᱟᱞᱟᱜ ᱵᱟᱢ ᱡᱚᱴᱟᱣ ᱫᱟᱲᱮᱭᱟᱜᱼᱟ, ᱟᱨ ᱟᱢ ᱫᱚ ᱱᱚᱰᱮ ᱫᱚ ᱟᱞᱚᱢ ᱛᱟᱦᱮᱱᱟ᱾ ᱟᱹᱛᱩ ᱨᱤᱱᱤᱡ ᱢᱟᱹᱡᱷᱤ ᱦᱚᱸ ᱢᱮᱱ ᱠᱮᱜᱼᱟ, ᱟᱨ ᱚᱱᱟ ᱥᱟᱶᱛᱮ ᱟᱹᱛᱩ ᱦᱚᱲ ᱠᱚ ᱢᱮᱱ ᱠᱮᱜᱼᱟ, ᱯᱮ ᱯᱩᱱ ᱦᱚᱲ, ᱱᱚᱰᱮ ᱫᱚ ᱵᱟᱢ ᱛᱟᱦᱮᱸ ᱫᱟᱲᱮᱭᱟᱜᱼᱟ, ᱟᱢ ᱫᱚ ᱩᱴᱷᱟᱹᱣ ᱡᱚᱢ ᱢᱮ ᱡᱟᱦᱟᱸ ᱥᱮᱫ ᱜᱮ᱾ ᱮᱱᱠᱷᱟᱱ ᱤᱧ ᱫᱚ ᱵᱟᱹᱧ ᱩᱴᱷᱟᱹᱜᱼᱟ, ᱤᱧ ᱛᱮᱢᱟ ᱵᱟᱹᱧ ᱦᱮᱡ ᱟᱠᱟᱱᱟ, ᱤᱫᱤ ᱦᱚᱴᱚ ᱠᱟᱹᱧ ᱯᱮ᱾ ᱡᱮ ᱟᱞᱮ ᱫᱚ ᱵᱟᱞᱮ ᱤᱫᱤ ᱦᱚᱴᱚ, ᱟᱢ ᱫᱚᱢ ᱪᱤᱞᱤ ᱠᱟᱱ ᱪᱚᱝ, ᱟᱞᱮ ᱫᱚ ᱵᱟᱞᱮ ᱪᱤᱱᱦᱟᱹᱣᱮᱫ ᱢᱮᱭᱟ, ᱢᱮᱫ ᱥᱟᱠᱚᱢ ᱜᱮ ᱵᱟᱹᱱᱩᱜᱼᱟ, ᱟᱨ ᱪᱤᱞᱤ ᱠᱟᱱᱟᱢ? ᱚᱱᱠᱟ ᱯᱚᱨᱮ ᱦᱚᱸᱞᱤᱧ ᱛᱟᱦᱮᱸᱭᱮᱱᱟ᱾ ᱛᱟᱦᱮᱸ ᱯᱚᱨᱮ 8 ᱛᱟᱹᱨᱤᱠᱷ ᱦᱤᱞᱳᱜ ᱤᱧ ᱫᱟᱹᱭ ᱥᱟᱞᱟᱜ, ᱢᱟᱨᱟᱝ ᱤᱧ ᱫᱟᱹᱭ ᱥᱟᱞᱟᱜ ᱞᱤᱧ ᱠᱟᱛᱷᱟᱜ ᱠᱟᱱᱟ ᱱᱤᱛᱚᱜ ᱵᱮᱲᱟ᱾ ᱠᱟᱛᱷᱟᱜ ᱠᱟᱱ ᱵᱮᱲᱟ ᱨᱮ ᱤᱧ ᱜᱤᱫᱽᱨᱟᱹ 3ᱴᱟ ᱞᱮᱠᱟ ᱡᱚᱦᱚᱜ ᱤᱫᱤ ᱟᱠᱟᱫᱮᱭᱟ ᱜᱤᱫᱽᱨᱟᱹ᱾ ᱛᱟᱭᱱᱚᱢ ᱵᱟᱠᱚ ᱤᱢᱟᱹᱧ ᱠᱟᱱᱟ᱾ ᱢᱮᱱᱠᱷᱟᱱ ᱱᱩᱭ ᱜᱤᱫᱽᱨᱟᱹ ᱤᱢᱟᱹᱧ ᱯᱮ, ᱮᱱᱟᱝ ᱠᱷᱚᱱ ᱵᱟᱭ ᱡᱚᱢ ᱟᱠᱟᱫᱼᱟ, ᱟᱨ ᱤᱢᱟᱹᱧ ᱯᱮ ᱱᱤᱛᱚᱜ ᱫᱚ᱾ ᱮᱱᱟᱝ ᱠᱷᱚᱱᱮ ᱛᱟᱦᱮᱸᱭᱮᱱ ᱫᱚ ᱟᱯᱮ ᱴᱷᱮᱱ᱾ ᱵᱟᱝᱟ, ᱛᱟᱦᱮᱱᱟ ᱟᱞᱮ ᱥᱟᱞᱟᱜ ᱜᱮ᱾ ᱟᱢ ᱫᱚ ᱪᱮᱫ ᱚᱱᱠᱟᱭᱮᱫ? ᱤᱢᱟᱹᱧ ᱯᱮ ᱚᱱᱠᱟ ᱦᱟᱸᱜ ᱠᱚ᱾ ᱵᱟᱠᱚ ᱮᱢᱟᱫᱤᱧ ᱠᱷᱟᱹᱛᱤᱨ ᱛᱮ ᱤᱧ ᱦᱟᱸᱜ ᱤᱧ ᱟᱹᱜᱩᱭᱮ ᱠᱟᱱᱟ ᱟᱡ ᱵᱟᱵᱟ ᱴᱷᱮᱱ ᱠᱷᱚᱱᱟᱜ᱾ ᱛᱟᱨᱯᱚᱨᱮ ᱢᱳᱵᱟᱭᱤᱞ ᱠᱚ ᱨᱮᱡ ᱠᱤᱫᱤᱧᱟ᱾ ᱢᱳᱵᱟᱭᱤᱞ ᱨᱮᱡ ᱯᱚᱨᱮ 8 ᱛᱟᱹᱨᱤᱠᱷ ᱦᱤᱞᱳᱜ ᱠᱷᱚᱱ ᱢᱳᱵᱟᱭᱤᱞ ᱠᱚ ᱫᱚᱦᱚ ᱠᱮᱜᱼᱟ, ᱟᱫᱚ ᱫᱚᱦᱚ ᱠᱮᱜᱼᱟ ᱠᱚ, ᱵᱟᱠᱚ ᱮᱢᱟᱫᱤᱧᱟ᱾ ᱦᱚᱞᱟ ᱵᱤᱪᱟᱹᱨ ᱫᱩᱲᱩᱵ ᱮᱱᱟ, ᱦᱚᱞᱟ ᱦᱚᱸ ᱪᱮᱫ ᱠᱚᱲᱟ ᱢᱟᱱᱟ ᱠᱮᱜᱼᱟ ᱡᱮ ᱤᱧ ᱫᱚ ᱵᱟᱹᱧ ᱫᱚᱦᱚᱭᱟ ᱱᱩᱭ ᱫᱚ, ᱴᱳᱴᱟᱞ ᱵᱟᱹᱧ ᱫᱚᱦᱚᱭᱟ᱾ ᱟᱨ ᱟᱹᱛᱩ ᱦᱚᱲ ᱠᱚ ᱢᱮᱱ ᱠᱮᱜᱼᱟ, ᱟᱞᱮ ᱫᱚ ᱱᱩᱭ ᱫᱚ ᱵᱟᱞᱮ ᱫᱚᱦᱚᱭᱟ, ᱟᱨ ᱱᱩᱭ ᱫᱚ ᱱᱚᱰᱮ ᱫᱚ ᱵᱟᱭ ᱛᱟᱦᱮᱸ ᱫᱟᱲᱮᱭᱟᱜᱼᱟ, ᱡᱟᱦᱟᱱᱟᱜ ᱵᱮᱵᱟᱹᱲᱤᱡ ᱦᱩᱭᱩᱜᱼᱟ, ᱟᱞᱮ ᱫᱚ ᱱᱩᱭ ᱠᱩᱲᱤᱭᱟᱜ ᱫᱚ ᱵᱟᱞᱮ ᱜᱚᱜᱟ᱾ ᱮᱱᱠᱷᱟᱱ ᱚᱠᱟᱛᱮ ᱪᱟᱞᱟᱜᱼᱟ? ᱵᱩᱨᱩ ᱵᱮᱲᱟ ᱢᱟᱹᱡᱷᱤ ᱢᱮᱱ ᱠᱮᱜᱼᱟ, ᱤᱫᱤ ᱛᱚᱨᱟᱭ ᱯᱮ, ᱵᱟᱠᱷᱟᱡ ᱡᱟᱦᱟᱸ ᱥᱮᱫ ᱜᱮ ᱩᱴᱷᱟᱹᱣ ᱡᱚᱝ ᱢᱮ᱾ ᱛᱚ ᱮᱱ ᱨᱮᱦᱚᱸ ᱤᱧ ᱡᱚᱵᱚᱨᱡᱚᱥᱛᱤ ᱱᱚᱰᱮ ᱦᱮᱡ ᱮᱱᱟᱹᱧ ᱛᱟᱦᱮᱱ ᱞᱟᱹᱜᱤᱫ ᱚᱲᱟᱜ, ᱚᱲᱟᱜ ᱦᱚᱸᱠᱚ ᱠᱩᱞᱩᱯ ᱠᱮᱜᱼᱟ᱾ ᱟᱡ ᱦᱤᱞᱤ ᱟᱨ ᱵᱚᱠᱚᱛ ᱠᱚᱲᱟ ᱵᱟᱹᱦᱩ ᱟᱨ ᱵᱚᱠᱚᱛ ᱠᱚᱲᱟ ᱵᱟᱠᱚ ᱵᱚᱞᱚ ᱦᱚᱪᱚᱣᱟᱫᱤᱧᱟ᱾ ᱦᱚᱞᱟ ᱦᱚᱸᱠᱚ ᱫᱟᱞ ᱠᱤᱫᱤᱧᱟ, ᱫᱟᱞ ᱠᱤᱫᱤᱧ ᱯᱚᱨᱮ ᱠᱚ ᱜᱤᱫᱽᱨᱟᱹ ᱢᱟ ᱢᱟᱨ ᱠᱚ ᱨᱮᱡ ᱟᱠᱟᱫᱤᱧᱟ᱾ ᱮᱱᱠᱷᱟᱱ ᱚᱠᱟ ᱛᱤᱧ ᱪᱟᱞᱟᱜᱼᱟ? ᱥᱤᱫᱷᱟᱹ ᱛᱷᱟᱱᱟᱧ ᱦᱮᱡ ᱮᱱᱟ᱾ ᱛᱷᱟᱱᱟ ᱦᱮᱡ ᱮᱱᱟᱹᱧ, ᱚᱱᱟᱛᱮ ᱱᱚᱰᱮ ᱱᱚᱝᱠᱟ ᱦᱩᱭ ᱟᱠᱟᱱᱟ᱾ ᱦᱟᱯᱮ᱾ ᱛᱷᱟᱱᱟ ᱨᱮ ᱚᱞ ᱠᱟᱛᱮ ᱵᱤᱱ ᱮᱢ ᱟᱠᱟᱫᱟ? ᱮᱢ ᱟᱠᱟᱫᱟᱹᱧ᱾ ᱚᱱᱟ ᱢᱟ ᱟᱨᱦᱚᱸ ᱛᱷᱟᱱᱟ ᱨᱤᱧ ᱚᱞ ᱠᱟᱛᱮᱧ ᱮᱢ ᱞᱮᱫᱟ, ᱡᱮᱛᱮ ᱵᱮᱲᱟ ᱟᱡ ᱵᱟᱹᱦᱩ ᱟᱨ ᱟᱡ ᱠᱤᱱ ᱫᱟᱞ ᱠᱤᱫᱤᱧᱟ᱾ ᱢᱤᱫ ᱫᱷᱟᱣ ᱢᱟ ᱢᱟᱹᱡᱷᱤ ᱚᱲᱟᱜ ᱤᱧ ᱩᱥᱟᱹᱫ ᱞᱮᱱᱟ ᱛᱷᱟᱱᱟ ᱢᱟᱲᱟᱝ ᱢᱟ᱾ ᱢᱟᱹᱡᱷᱤ ᱚᱲᱟᱜ ᱤᱧ ᱩᱥᱟᱹᱫ ᱞᱮᱱᱠᱷᱟᱱ ᱫᱚ ᱚᱸᱰᱮ ᱢᱟᱹᱡᱷᱤ ᱢᱚᱬᱮ ᱦᱚᱲ ᱠᱚ ᱟᱹᱜᱩ ᱦᱚᱴᱚ ᱠᱟᱫᱤᱧᱟ, ᱛᱟᱦᱮᱱ ᱯᱮ ᱢᱮᱱᱛᱮ᱾ ᱚᱱᱟ ᱯᱚᱨᱮ ᱟᱨᱦᱚᱸ ᱟᱡ ᱵᱟᱹᱦᱩ ᱟᱨ ᱩᱱᱤ ᱠᱚᱲᱟ ᱠᱤᱱ ᱫᱟᱞ ᱠᱤᱫᱤᱧᱟ, ᱢᱟᱨᱟᱝ ᱮᱨᱟ ᱟᱨ ᱩᱱᱤ ᱠᱚᱲᱟ᱾ ᱫᱟᱞ ᱠᱤᱫᱤᱧ ᱯᱚᱨᱮ ᱠᱤᱱ ᱛᱟᱭᱚᱢ ᱫᱚ ᱛᱷᱟᱱᱟᱧ ᱦᱮᱡ ᱞᱮᱱᱟ᱾ ᱛᱷᱟᱱᱟ ᱦᱮᱡ ᱠᱟᱛᱮ ᱠᱚᱢᱯᱨᱚᱢᱟᱭᱤᱡᱽ ᱠᱟᱛᱮᱧ ᱨᱩᱣᱟᱹᱲ ᱞᱮᱱᱟ᱾ ᱡᱚᱛᱚᱣᱟᱜ ᱤᱧ ᱮᱢᱟ ᱠᱤᱱᱟ, ᱢᱟᱨᱟᱝ ᱤᱡ ᱵᱟᱹᱦᱩ ᱟᱨ ᱥᱮᱠᱮᱱᱰ ᱵᱟᱹᱦᱩ ᱤᱧᱤᱡ ᱵᱟᱱᱟ ᱦᱚᱲ ᱥᱮᱢ ᱠᱷᱚᱨᱪᱟ ᱯᱟᱹᱛᱤᱧ ᱮᱢᱟ ᱠᱤᱱᱟ ᱢᱮᱱᱛᱮ᱾ ᱫᱚᱦᱲᱟ ᱪᱮᱫ ᱦᱚᱸ ᱵᱟᱭ ᱮᱢᱟ᱾ ᱴᱚᱞᱟ ᱨᱮᱞᱤᱧ ᱠᱚᱭ ᱵᱟᱲᱟ ᱠᱟᱛᱮ ᱞᱤᱧ ᱪᱚᱲᱟᱣᱮᱱᱟ᱾ ᱚᱱᱟ ᱯᱚᱨᱮ ᱛᱟᱦᱮᱸᱭᱮᱱᱟᱞᱤᱧ᱾ ᱚᱱᱮ ᱠᱚ ᱫᱟᱞ ᱠᱮᱫ ᱞᱤᱧᱟ, ᱵᱟᱨᱚᱱ ᱠᱮᱫ ᱞᱤᱧᱟ ᱠᱚ, ᱮᱱᱨᱮᱦᱚᱸ ᱞᱤᱧ ᱛᱟᱦᱮᱸᱭᱮᱱᱟ᱾ ᱡᱚᱢ ᱧᱩ ᱵᱟᱭ ᱮᱢᱟᱜ ᱞᱤᱧᱟ, ᱮᱱᱨᱮᱦᱚᱸ ᱞᱤᱧ ᱛᱟᱦᱮᱸᱭᱮᱱ ᱜᱮᱭᱟ᱾ ᱟᱫᱚ ᱞᱟᱥᱴ ᱨᱮ ᱱᱤᱛᱚᱜ ᱠᱚ ᱞᱟᱜᱟ ᱠᱮᱫ ᱞᱤᱧᱟ, ᱚᱠᱟ ᱛᱮᱞᱤᱧ ᱪᱟᱞᱟᱜᱼᱟ? ᱛᱷᱟᱱᱟ ᱜᱮᱞᱤᱧ ᱦᱮᱡ ᱟᱠᱟᱱᱟ᱾ ᱢᱟᱲᱟᱝ ᱨᱮ ᱵᱟᱯᱞᱟ ᱞᱮᱱᱟᱭ, ᱟᱹᱵᱤᱱ ᱡᱟᱦᱟᱸ ᱛᱤᱨᱮ ᱟᱹᱜᱩ ᱠᱮᱫ ᱵᱤᱱᱟᱭ, ᱚᱱᱟᱭ ᱞᱟᱹᱭᱟᱫ ᱵᱤᱱ ᱛᱟᱦᱮᱸᱫ? ᱚᱱᱠᱟ ᱫᱚ ᱟᱹᱞᱤᱧ ᱟᱹᱜᱩ ᱢᱟᱲᱟᱝ ᱨᱮ ᱢᱮᱱ ᱞᱮᱫᱼᱟ, "ᱤᱧ ᱫᱚ ᱢᱟᱲᱟᱝ ᱵᱟᱹᱦᱩᱧ ᱵᱟᱯᱞᱟ ᱞᱮᱱᱟ, ᱛᱚ ᱩᱱᱤ ᱥᱟᱞᱟᱜ ᱫᱚ ᱵᱟᱹᱞᱤᱧ ᱯᱚᱴᱟᱜ ᱠᱟᱱᱟ, ᱩᱱᱤ ᱥᱟᱞᱟᱜ ᱪᱮᱫ ᱠᱚᱱᱴᱟᱠᱴ ᱜᱮ ᱵᱟᱹᱱᱩᱜ ᱟᱹᱱᱤᱡ, ᱤᱧ ᱫᱚ ᱩᱱᱤ ᱥᱟᱞᱟᱜ ᱫᱚ ᱵᱟᱹᱧ ᱛᱟᱦᱮᱱᱟ, ᱛᱤᱥ ᱦᱚᱸ ᱵᱟᱹᱧ ᱛᱟᱦᱮᱱᱟ ᱩᱱᱤ ᱥᱟᱞᱟᱜ ᱫᱚ", ᱚᱱᱠᱟ ᱠᱮᱜᱼᱟᱭ᱾ ᱚᱱᱟ ᱯᱚᱨᱮ ᱤᱧᱟᱹᱜ ᱱᱚᱢᱵᱚᱨ ᱟᱠᱚ ᱚᱲᱟᱜ ᱦᱚᱲᱮ ᱮᱢᱟᱫ ᱠᱚᱣᱟ᱾ ᱚᱱᱠᱟᱛᱮ ᱟᱠᱚ ᱚᱲᱟᱜ ᱦᱚᱲ ᱠᱚ ᱯᱷᱳᱱᱟ ᱫᱤᱱ ᱜᱮ, ᱟᱨ ᱡᱟᱦᱟᱱᱟᱜ ᱜᱮ ᱟᱠᱚ ᱠᱚ ᱠᱩᱲᱟᱹᱣ ᱤᱫᱤ ᱦᱚᱴᱚ ᱠᱟᱜᱼᱟ ᱠᱚ ᱡᱚᱛᱚ᱾ ᱟᱡ ᱫᱟᱫᱟ, ᱟᱡ ᱦᱤᱞᱤ, ᱟᱡ ᱵᱚᱠᱚᱛ ᱠᱚᱲᱟ, ᱡᱚᱛᱚ ᱦᱚᱲ ᱠᱚ ᱤᱫᱤ ᱦᱚᱴᱚ ᱠᱟᱜᱼᱟ᱾ ᱩᱱᱤ ᱠᱚᱲᱟ ᱢᱟ ᱫᱤᱱ ᱜᱮ ᱪᱟᱞᱟᱜᱼᱟ, ᱚᱯᱷᱤᱥ ᱧᱩᱛᱩᱢ ᱛᱮ ᱦᱤᱡᱩᱜ ᱟᱭ, ᱛᱚ ᱚᱯᱷᱤᱥ ᱫᱚ ᱵᱟᱭ ᱪᱟᱞᱟᱜᱼᱟ, ᱟᱞᱮ ᱚᱲᱟᱜ ᱨᱮ ᱥᱮᱱ ᱠᱟᱛᱮ ᱛᱟᱦᱮᱸ ᱠᱚᱜᱼᱟ᱾ ᱱᱤᱛᱚᱝ ᱫᱚ ᱟᱡ ᱫᱚ ᱪᱮᱫ ᱮ ᱢᱮᱱᱮᱫᱼᱟ? ᱱᱤᱛᱚᱜ ᱫᱚᱭ ᱢᱮᱱᱟ, "ᱤᱧ ᱫᱚ ᱵᱟᱹᱧ ᱫᱚᱦᱚᱭᱟ ᱱᱤᱛ ᱫᱚ᱾" ᱵᱟᱭ ᱫᱚᱦᱚᱭᱟ? ᱵᱤᱞᱠᱩᱞ ᱵᱟᱭ ᱫᱚᱦᱚᱭᱤᱧᱟ ᱤᱧ ᱫᱚ᱾ ᱡᱟᱦᱟᱸ ᱥᱮᱫ ᱜᱮ ᱩᱴᱷᱟᱹᱜ ᱢᱟ, ᱤᱧ ᱫᱚ ᱵᱟᱹᱧ ᱫᱚᱦᱚᱭᱟ᱾ ᱚᱠᱟᱨᱮ ᱩᱱᱤ ᱫᱚ ᱪᱮᱫ ᱧᱩᱛᱩᱢᱟᱭ, ᱚᱠᱟᱨᱮ ᱪᱟᱹᱠᱨᱤ ᱠᱟᱱᱟ, ᱪᱮᱫ? ᱩᱱᱤ ᱫᱚ ᱦᱟᱢᱵᱤᱨᱟᱢ ᱢᱟᱨᱰᱤ ᱧᱩᱛᱩᱢᱟᱭ, ᱨᱩᱨᱩᱣᱟ ᱵᱞᱚᱠ ᱨᱮ ᱡᱮ ᱵᱷᱟᱵᱮ ᱨᱮ ᱠᱟᱹᱢᱤ ᱠᱟᱱᱟᱭ ᱵᱞᱚᱠ ᱨᱮ᱾ ᱮᱱᱠᱷᱟᱱ ᱱᱤᱛᱚᱝ ᱫᱚ ᱟᱹᱵᱤᱱ ᱫᱚ ᱪᱮᱫ ᱵᱤᱱ ᱢᱮᱱᱟ ᱯᱮ, ᱢᱟᱱᱮ ᱪᱮᱫ ᱵᱤᱱ ᱫᱟᱹᱵᱤᱭᱮᱫᱼᱟ ᱛᱷᱟᱱᱟ ᱨᱮ? ᱟᱹᱞᱤᱧ ᱞᱤᱧ ᱫᱟᱹᱵᱤᱭᱮᱫᱼᱟ ᱡᱮ ᱵᱟᱝᱟ, ᱤᱧ ᱫᱚ ᱵᱟᱹᱧ ᱵᱟᱹᱜᱤᱱᱟ, ᱟᱨ ᱤᱧ ᱫᱚ ᱟᱡᱟᱜ ᱚᱲᱟᱜ ᱨᱮᱜᱤᱧ ᱛᱟᱦᱮᱱᱟ, ᱟᱡᱟᱜ ᱯᱚᱨᱤᱪᱚᱭ ᱤᱫᱤ ᱠᱟᱛᱮ ᱜᱤᱧ ᱛᱟᱦᱮᱱᱟ᱾ ᱡᱚᱢᱮ ᱮᱢᱟᱞᱤᱧ ᱢᱟ, ᱠᱷᱚᱨᱪᱟ ᱯᱚᱛᱨᱚ ᱮᱢᱟᱞᱤᱧ ᱢᱟ, ᱟᱨ ᱛᱟᱦᱮᱸ ᱵᱟᱠᱷᱨᱟ ᱚᱲᱟᱜ ᱮ ᱮᱢᱟᱞᱤᱧ ᱢᱟ᱾ ᱱᱤᱛᱚᱜ ᱜᱤᱫᱽᱨᱟᱹ ᱥᱟᱵ ᱠᱟᱛᱮ ᱚᱠᱟᱛᱤᱧ ᱪᱟᱞᱟᱜᱼᱟ ᱤᱧ ᱫᱚ? ᱛᱤᱱᱟᱹᱜ ᱢᱟᱨᱟᱝ ᱜᱤᱫᱽᱨᱟᱹ ᱢᱮᱱᱟᱭ ᱛᱟᱵᱤᱱᱟ? ᱱᱚᱜᱼᱚᱭ ᱡᱩᱱ 10 ᱛᱟᱹᱨᱤᱠᱷ ᱠᱷᱟᱱ 2 ᱥᱮᱨᱢᱟ ᱦᱩᱭᱩᱜᱼᱟ᱾ ᱢᱤᱫᱴᱟᱝ ᱠᱩᱲᱤ ᱜᱤᱫᱽᱨᱟᱹ ᱦᱩᱭᱩᱜ ᱠᱟᱱᱟ ᱢᱤᱫᱴᱟᱝ᱾